ᱵᱟᱞᱮᱥᱚᱨ ᱪᱟᱸᱜᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ 11/2/2024 ᱨᱚᱵᱤᱵᱟᱨ ᱦᱤᱞᱚᱜ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ ᱛᱤᱠᱤᱱᱟᱜ ᱡᱟᱱᱟᱢ ᱢᱟᱦᱟ ᱢᱟᱱᱟᱣ ᱠᱮᱜᱼᱟ ᱠᱚ᱾ ᱚᱱᱟ ᱥᱟᱶᱛᱮ ᱢᱟᱜᱽ ᱢᱩᱞᱩᱜ ᱱᱟᱣᱟ ᱥᱮᱨᱢᱟ ᱦᱚᱸᱠᱚ ᱢᱟᱱᱟᱣ ᱛᱟᱨᱟ ᱠᱮᱜᱼᱟ᱾ ᱱᱚᱣᱟ ᱫᱚ ᱯᱚᱥᱛᱟ ᱵᱞᱚᱠ ᱨᱟᱡᱽᱜᱷᱟᱴ ᱴᱷᱮᱱ ᱢᱮᱱᱟᱜ ᱪᱳᱭᱛᱚᱱᱰᱤᱦᱤ ᱟᱹᱛᱩ ᱪᱚᱠᱨᱚᱵᱚᱨᱛᱤ ᱜᱚᱨᱟᱢ ᱨᱮ ᱦᱩᱭ ᱥᱟᱹᱛ ᱮᱱᱟ᱾ 10/2/2024 ᱦᱤᱞᱚᱜ ᱫᱚ ᱢᱟᱜᱽ ᱢᱩᱞᱩᱜ ᱱᱟᱣᱟ ᱥᱮᱨᱢᱟ ᱠᱚ ᱢᱟᱱᱟᱣ ᱠᱮᱜᱼᱟ᱾ 11/2/2024 ᱦᱤᱞᱚᱜ ᱫᱚ ᱦᱩᱞᱜᱟᱹᱨᱤᱭᱟᱹ ᱛᱤᱞᱠᱟᱹ ᱢᱟᱹᱡᱷᱤᱣᱟᱜ ᱡᱟᱱᱟᱢ ᱢᱟᱦᱟ ᱠᱚ ᱢᱟᱱᱟᱣ ᱠᱮᱜᱼᱟ᱾ ᱢᱟᱨᱟᱝ ᱯᱮᱲᱟ ᱞᱮᱠᱟᱛᱮ ᱳᱰᱤᱥᱟ ᱦᱟᱭᱠᱳᱨᱴ ᱨᱤᱱᱤᱡ ᱟᱰᱵᱷᱳᱠᱮᱴ ᱦᱩᱜᱽᱨᱩ ᱦᱮᱢᱵᱨᱚᱢ ᱛᱤᱠᱤᱱ ᱥᱮᱴᱮᱨ ᱠᱤᱱ ᱛᱟᱦᱮᱸᱭᱟ᱾ ᱚᱱᱟ ᱥᱟᱶᱛᱮ ᱪᱟᱢᱵᱩ ᱠᱤᱥᱠᱩ ᱜᱚᱢᱠᱮ ᱛᱤᱠᱤᱱ ᱦᱚᱸ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸᱭᱟ᱾ ᱟᱨᱦᱚᱸ ᱰᱤᱜᱽᱨᱤ ᱯᱟᱹᱦᱤ ᱪᱟᱸᱜᱟ ᱟᱥᱮᱠᱟ ᱨᱤᱱᱤᱡ ᱢᱟᱪᱮᱛ ᱫᱟᱹᱠᱷᱤᱱ ᱢᱩᱨᱢᱩ ᱛᱤᱠᱤᱱ ᱦᱚᱸ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱞᱮᱥᱚᱨ ᱯᱟᱦᱴᱟ ᱠᱷᱚᱱ ᱢᱟᱹᱱ ᱥᱟᱠᱟᱢ ᱠᱚ ᱮᱢᱟᱫᱮᱭᱟ ᱦᱩᱜᱽᱨᱩ ᱦᱮᱢᱵᱨᱚᱢ ᱟᱨ ᱚᱱᱟ ᱥᱟᱶᱛᱮ ᱪᱟᱢᱵᱩ ᱠᱤᱥᱠᱩ ᱦᱚᱸ ᱟᱹᱭᱩᱨᱤᱭᱟᱹ, ᱥᱩᱥᱟᱹᱨᱤᱭᱟᱹ, ᱵᱤᱪᱟᱹᱨᱤᱭᱟᱹ ᱞᱮᱠᱟᱛᱮ ᱦᱤᱥᱟᱹᱵ ᱠᱟᱛᱮ ᱢᱟᱹᱱ ᱥᱟᱠᱟᱢ ᱠᱚ ᱮᱢᱟᱜ ᱠᱤᱱᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱡᱚᱦᱟᱨ ᱜᱮ, ᱟᱹᱞᱤᱧ ᱢᱟᱱ ᱵᱩᱫᱷᱤᱨᱟᱢ ᱴᱷᱤᱠ ᱜᱮᱭᱟ, ᱛᱚᱵᱮ ᱠᱚᱨᱮᱱᱴ ᱦᱮᱡ ᱞᱮᱱ ᱜᱮ, ᱡᱩᱫᱤ ᱱᱟᱜ ᱢᱟᱹᱡᱷᱤ, ᱥᱚᱢᱚᱭ ᱧᱟᱢᱚᱜ ᱠᱷᱟᱱ, ᱡᱚᱢ ᱵᱟᱞᱮ ᱫᱤᱥᱚᱢ ᱢᱟᱹᱡᱷᱤ ᱯᱟᱨᱜᱟᱱᱟ ᱢᱚᱦᱚᱞ, ᱡᱤᱞᱟ ᱯᱟᱨᱜᱟᱱᱟ᱾ ᱟᱪᱪᱷᱟ, ᱱᱚᱰᱮ ᱪᱮᱫ ᱠᱚ ᱢᱟᱱᱟᱣ ᱠᱮᱫ ᱛᱟᱦᱮᱸᱫ? ᱡᱩᱫᱤ ᱩᱭᱦᱟᱹᱨ ᱛᱟᱦᱮᱱ ᱛᱟᱯᱮᱭᱟ, ᱛᱟᱦᱚᱞᱮ ᱠᱷᱟᱱ ᱫᱚ ᱱᱟᱜ ᱵᱚᱱ ᱦᱤᱡᱩᱜᱼᱟ᱾ ᱛᱮᱦᱮᱧ ᱱᱚᱣᱟ ᱵᱟᱞᱮᱥᱚᱨ ᱡᱤᱞᱟ ᱢᱟᱹᱡᱷᱤ ᱯᱟᱨᱜᱟᱱᱟ ᱢᱚᱦᱚᱞᱟᱜ ᱟᱨ ᱱᱤᱛᱚᱜ ᱫᱚ, ᱜᱚᱲᱚ ᱛᱮ ᱟᱨ ᱡᱟᱦᱟᱸᱭ ᱱᱚᱰᱮ ᱛᱮᱦᱮᱧ ᱢᱟᱨᱟᱝ ᱯᱮᱲᱟ ᱛᱟᱦᱮᱸᱜᱼᱟ, ᱟᱵᱚ ᱢᱟᱱ ᱦᱩᱜᱽᱨᱩ ᱪᱚᱨᱚᱱ ᱦᱮᱢᱵᱨᱚᱢ ᱜᱚᱢᱠᱮ ᱛᱟᱹᱠᱤᱱᱟᱜ ᱩᱭᱦᱟᱹᱨ ᱟᱨ ᱟᱹᱭᱩᱨ ᱞᱮᱠᱟᱛᱮ ᱛᱮᱦᱮᱧ ᱫᱚ ᱱᱟᱣᱟ ᱥᱮᱨᱢᱟ, ᱥᱟᱱᱛᱟᱲ ᱠᱚᱣᱟᱜ ᱱᱟᱣᱟ ᱥᱮᱨᱢᱟ ᱥᱟᱶᱛᱮ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱞᱮ ᱢᱟᱱᱟᱣ ᱵᱟᱛᱟᱣ ᱠᱮᱫᱟ᱾ ᱟᱪᱪᱷᱟ, ᱱᱟᱣᱟ ᱥᱮᱨᱢᱟ ᱡᱮ ᱢᱟᱱᱟᱣ ᱮᱱᱟ, ᱱᱟᱣᱟ ᱥᱮᱨᱢᱟ ᱚᱠᱟ ᱢᱟᱜᱽ ᱵᱚᱸᱜᱟ ᱯᱳᱭᱞᱳ ᱵᱚᱱ ᱞᱟᱹᱭᱟ, ᱢᱟᱜᱽ ᱯᱮ ᱵᱚᱸᱜᱟ ᱠᱮᱜᱼᱟ ᱥᱮ ᱱᱟᱣᱟ ᱥᱮᱨᱢᱟ ᱛᱮᱫ ᱜᱮᱯᱮ ᱢᱟᱱᱟᱣ ᱠᱮᱜᱼᱟ? ᱢᱟᱱᱮ ᱚᱠᱟ ᱯᱮ ᱠᱟᱹᱢᱤ ᱠᱮᱜᱼᱟ? ᱟᱫᱚ ᱱᱚᱜᱼᱚ ᱱᱚᱣᱟ ᱜᱮ ᱵᱩᱡᱷᱟᱹᱣ ᱨᱮᱱᱟᱜ ᱢᱮᱱᱟᱜᱼᱟ, ᱛᱮᱦᱮᱧ ᱫᱚ ᱥᱟᱠᱨᱟᱛ ᱟᱠᱟᱱ ᱥᱮ ᱟᱵᱚ ᱫᱚ ᱢᱟᱜᱽ ᱵᱚᱱ ᱵᱚᱸᱜᱟᱜ ᱠᱟᱱᱟ᱾ ᱟᱪᱪᱷᱟ, ᱥᱟᱠᱨᱟᱛ ᱦᱮᱲ ᱛᱮ ᱢᱟᱜᱽ ᱵᱚᱱ ᱡᱚᱢ ᱠᱚᱣᱟ᱾ ᱢᱮᱱᱠᱷᱟᱱ ᱟᱵᱚ ᱪᱟᱸᱫᱳ ᱵᱚᱱ ᱧᱮᱞᱮ ᱠᱟᱱᱟ ᱥᱮ ᱟᱵᱚᱣᱟᱜ ᱱᱟᱣᱟ ᱥᱮᱨᱢᱟ ᱫᱚ ᱦᱟᱸᱜ ᱢᱟᱜᱽ ᱵᱚᱸᱜᱟ ᱠᱟᱱᱟ᱾ ᱢᱟᱜᱽ ᱵᱚᱸᱜᱟ ᱵᱟᱭ ᱢᱩᱞᱩᱜᱚᱜ ᱵᱮᱜᱚᱨ ᱟᱵᱚ ᱪᱤᱠᱟᱹ ᱛᱮᱵᱚᱱ ᱡᱚᱢ ᱠᱚᱣᱟ ᱢᱟᱜᱽ ᱥᱤᱢ? ᱟᱫᱚ ᱱᱚᱰᱮ ᱫᱚ ᱟᱞᱮ ᱢᱟᱜᱽ ᱥᱤᱢ ᱵᱟᱠᱚ ᱡᱚᱢ ᱟᱠᱟᱱᱟ, ᱥᱮ ᱢᱟᱜᱽ ᱵᱚᱸᱜᱟ ᱵᱟᱝ ᱦᱩᱭ ᱟᱠᱟᱱᱟ᱾ ᱟᱨ ᱢᱟᱜᱽ ᱵᱚᱸᱜᱟ ᱵᱟᱭ ᱦᱩᱭ ᱟᱠᱟᱱ ᱛᱮ ᱢᱟᱜᱽ ᱥᱤᱢ ᱵᱟᱠᱚ ᱡᱚᱢ ᱟᱠᱟᱱᱟ᱾ ᱱᱤᱛᱚᱜ ᱢᱟᱜᱽ ᱵᱚᱸᱜᱟ ᱱᱮᱰᱟ ᱦᱩᱭᱩᱜᱼᱟ, ᱟᱞᱮ ᱢᱩᱞᱩᱜ 5 ᱢᱟᱦᱟ ᱨᱮᱞᱮ ᱡᱚᱢ ᱠᱚᱣᱟ ᱢᱟᱜᱽ ᱥᱤᱢ᱾ ᱟᱪᱪᱷᱟ, ᱱᱚᱰᱮ ᱵᱚᱱ ᱧᱮᱞᱮᱜᱼᱟ, ᱟᱫᱷᱟᱱ ᱦᱚᱲ ᱱᱚᱣᱟ ᱥᱟᱠᱨᱟᱛ ᱯᱚᱨᱮ ᱯᱚᱨᱮ ᱜᱮ ᱢᱟᱜᱽ ᱥᱤᱢ ᱠᱚ ᱡᱚᱢᱮᱫ ᱠᱚᱣᱟ, ᱟᱨ ᱱᱚᱰᱮ ᱟᱯᱮ ᱯᱮ ᱞᱟᱹᱭᱮᱜᱼᱟ ᱡᱮ ᱢᱟᱜᱽ ᱵᱚᱸᱜᱟ ᱯᱚᱨᱮ ᱦᱟᱸᱜ ᱢᱟᱜᱽ ᱯᱮ ᱵᱚᱸᱜᱟᱜᱼᱟ᱾ ᱛᱚᱵᱮ ᱱᱚᱣᱟ ᱠᱤᱱ ᱪᱮᱫ ᱠᱷᱟᱹᱛᱤᱨ ᱱᱚᱝᱠᱟ ᱰᱤᱯᱷᱟᱨᱮᱱᱴᱚᱜ ᱠᱟᱱᱟ? ᱱᱚᱣᱟ ᱨᱮᱱᱟᱜ ᱠᱟᱨᱚᱱ ᱪᱮᱫ ᱦᱩᱭ ᱫᱟᱲᱮᱭᱟᱜᱼᱟ ᱠᱤ? ᱱᱚᱣᱟ ᱢᱤᱫᱴᱟᱝ ᱟᱵᱚ ᱪᱮᱫ ᱞᱮᱠᱟ ᱚᱸᱰᱮ ᱵᱚ ᱜᱮᱥᱮᱨ ᱦᱚᱪᱚ ᱟᱠᱟᱱᱟ, ᱮᱴᱟᱜ ᱦᱚᱲᱟᱜ ᱧᱩᱛᱩᱢ ᱛᱮ, ᱮᱴᱟᱜ ᱦᱚᱲᱟᱜ ᱞᱮᱠᱟᱛᱮ ᱟᱵᱚ ᱵᱚᱱ ᱟᱫ ᱟᱠᱟᱱᱟ᱾ ᱟᱵᱚ ᱫᱚ ᱫᱤᱠᱩᱣᱟᱜ ᱪᱟᱸᱫᱚ ᱞᱮᱠᱟ ᱵᱚᱱ ᱦᱤᱥᱟᱹᱵᱮᱜᱼᱟ, ᱫᱤᱠᱩᱣᱟᱜ ᱯᱟᱨᱟᱵᱽ ᱞᱮᱠᱟ ᱵᱚᱱ ᱦᱤᱥᱟᱹᱵᱮᱜᱼᱟ, ᱫᱤᱠᱩᱣᱟᱜ ᱢᱟᱱᱮ ᱵᱚᱸᱜᱟ ᱵᱩᱨᱩ ᱞᱮᱠᱟ ᱵᱚᱱ ᱦᱤᱥᱟᱹᱵᱮᱜᱼᱟ᱾ ᱚᱱᱟᱛᱮ ᱟᱵᱚ ᱟᱫ ᱟᱠᱟᱱᱟ ᱵᱚᱱ᱾ ᱟᱪᱪᱷᱟ, ᱛᱚᱵᱮ ᱠᱷᱟᱱ ᱱᱚᱰᱮ ᱚᱠᱟ ᱡᱮ ᱥᱟᱠᱨᱟᱛ ᱦᱟᱸᱜ ᱵᱚᱱ ᱢᱟᱱᱟᱣᱟ ᱡᱟᱱᱩᱣᱟᱨᱤ 14 ᱛᱟᱹᱨᱤᱠᱷ, ᱱᱚᱣᱟ ᱫᱚ ᱪᱮᱫ ᱟᱵᱚᱣᱟᱜ ᱫᱚ ᱵᱟᱝ ᱠᱟᱱᱟ ᱠᱤ ᱱᱚᱣᱟ? ᱚᱱᱟ ᱫᱚ ᱥᱟᱠᱨᱟᱛ ᱫᱚ ᱵᱟᱝ ᱠᱟᱱᱟ, ᱚᱱᱟ ᱫᱚ ᱥᱚᱝᱠᱨᱟᱱᱛᱤ ᱠᱟᱱᱟ᱾ ᱥᱟᱠᱨᱟᱛ ᱟᱨ ᱥᱚᱝᱠᱨᱟᱱᱛᱤ, ᱚᱱᱟ ᱫᱚ ᱟᱠᱚᱣᱟᱜ ᱫᱚ ᱪᱮᱫ? ᱟᱠᱚ ᱦᱚᱸ ᱢᱟᱜᱽ ᱵᱚᱸᱜᱟ ᱠᱚ ᱥᱚᱝᱠᱨᱟᱱᱛᱤ ᱠᱟᱱᱟ᱾ ᱟᱠᱚ ᱫᱚ ᱦᱟᱸᱜ ᱯᱩᱥ ᱵᱚᱸᱜᱟ ᱨᱮ ᱧᱩᱨᱩᱜ ᱠᱟᱱᱟ ᱢᱟᱥᱚᱱᱛᱚᱨ, ᱢᱟᱜᱽ ᱵᱚᱸᱜᱟᱭ ᱢᱩᱞᱩᱜᱚᱜ ᱠᱟᱱᱟ, ᱢᱟᱜᱷᱚ ᱢᱟᱥᱚ ᱯᱨᱚᱛᱷᱚᱢ ᱫᱤᱱ ᱥᱚᱝᱠᱨᱟᱱᱛᱤ᱾ ᱟᱠᱚ ᱫᱚ ᱟᱠᱚ ᱞᱮᱠᱟ ᱢᱟᱜᱽ ᱠᱚ ᱢᱟᱱᱟᱣᱟ, ᱢᱮᱱᱠᱷᱟᱱ ᱚᱱᱟ ᱫᱚ ᱟᱵᱚ ᱞᱮᱠᱟᱱᱟᱜ ᱢᱟᱜᱽ ᱫᱚ ᱵᱟᱝ ᱠᱟᱱᱟ, ᱚᱱᱟ ᱫᱚ ᱟᱠᱚᱣᱟᱜ ᱠᱟᱱᱟ᱾ ᱟᱫᱚ ᱚᱱᱟ ᱨᱮ ᱡᱩᱫᱤ ᱵᱚᱱ ᱢᱟᱱᱟᱣᱮᱫᱼᱟ ᱵᱚᱱ, ᱛᱟᱦᱚᱞᱮ ᱚᱱᱟ ᱦᱚᱸ ᱫᱤᱠᱩ ᱥᱟᱶ ᱢᱟᱱᱟᱣ ᱠᱮᱫ, ᱟᱨ ᱢᱟᱜᱽ ᱵᱚᱸᱜᱟ ᱵᱟᱭ ᱢᱩᱞᱩᱜ ᱠᱟᱱᱟ, ᱪᱟᱸᱫᱚ ᱦᱚᱸ ᱚᱸᱰᱮ ᱫᱚ ᱠᱮᱪᱟᱜ ᱪᱟᱸᱫᱚ ᱢᱮᱱᱟᱭᱟ, ᱯᱩᱥ ᱵᱚᱸᱜᱟ ᱠᱮᱪᱟᱜ ᱪᱟᱸᱫᱚ ᱢᱮᱱᱟᱭ ᱛᱟᱵᱚᱱᱟ᱾ ᱚᱱᱟ ᱠᱮᱪᱟᱜ ᱪᱟᱸᱫᱚ ᱨᱮ ᱮᱠᱫᱚᱢ ᱟᱵᱚᱣᱟᱜ ᱵᱚᱸᱜᱟ ᱵᱩᱨᱩ ᱵᱟᱭ ᱜᱟᱱᱚᱜᱼᱟ᱾ ᱟᱵᱚᱣᱟᱜ ᱵᱚᱸᱜᱟ ᱵᱩᱨᱩ ᱢᱟ ᱢᱩᱞᱩᱜ 5 ᱢᱟᱦᱟ ᱠᱷᱚᱱᱟᱜ ᱠᱩᱱᱟᱹᱢᱤ ᱫᱷᱟᱹᱵᱤᱡ, ᱥᱮ ᱢᱩᱞᱩᱜ ᱯᱚᱨᱮ ᱠᱷᱚᱱ ᱜᱮ ᱟᱵᱚᱣᱟᱜ ᱵᱚᱸᱜᱟ ᱵᱩᱨᱩ ᱫᱚᱵᱚᱱ ᱱᱮᱰᱟ ᱜᱚᱸᱰᱟᱭᱟ᱾ ᱟᱪᱪᱷᱟ, ᱴᱷᱤᱠ ᱜᱮᱭᱟ᱾ ᱛᱚᱵᱮ ᱟᱹᱵᱤᱱ ᱱᱚᱰᱮ ᱫᱤᱥᱚᱢ ᱦᱚᱲ ᱪᱮᱫ ᱵᱤᱱ ᱞᱟᱹᱭ ᱟᱠᱚᱣᱟ? ᱚᱠᱟ ᱥᱟᱠᱨᱟᱛ ᱵᱚᱱ ᱢᱟᱱᱟᱣᱮᱫᱼᱟ, ᱚᱱᱟ ᱯᱚᱨᱮ ᱚᱠᱟ ᱢᱟᱜᱽ ᱵᱚᱱ ᱵᱚᱸᱜᱟᱭᱮᱫᱼᱟ, ᱚᱱᱟ ᱵᱚᱸᱜᱟ ᱥᱮ ᱛᱮᱦᱮᱧ ᱚᱠᱟ ᱡᱮ ᱢᱟᱜᱽ ᱢᱩᱞᱩᱜ ᱯᱚᱨᱮ ᱦᱟᱸᱜ ᱚᱠᱟ ᱵᱚᱱ ᱵᱚᱸᱜᱟᱭᱟ, ᱢᱟᱱᱮ ᱚᱠᱟ ᱵᱚᱱ ᱟᱯᱱᱟᱨ ᱞᱮᱠᱷᱟᱱ ᱫᱚ ᱴᱷᱤᱠᱚᱜᱼᱟ? ᱢᱟᱱᱮ ᱫᱤᱥᱚᱢ ᱦᱚᱲ ᱪᱮᱫ ᱵᱤᱱ ᱞᱟᱹᱭ ᱟᱠᱚᱣᱟ? ᱫᱤᱥᱚᱢ ᱦᱚᱲᱟᱜ ᱱᱚᱰᱮ ᱞᱟᱹᱭ ᱞᱮᱠᱟᱱ ᱠᱟᱛᱷᱟ ᱢᱟ ᱵᱟᱹᱪᱩᱜ ᱟᱹᱱᱤᱡ, ᱴᱷᱤᱠᱟᱹ ᱵᱩᱴᱟᱹ ᱵᱟᱲᱟᱭᱚᱜ ᱠᱟᱱᱟ ᱡᱮ ᱟᱵᱚ ᱫᱚ ᱥᱟᱠᱨᱟᱛ, ᱚᱠᱟ ᱥᱚᱝᱠᱨᱟᱱᱛᱤ, ᱡᱟᱱᱩᱣᱟᱨᱤ 14 ᱵᱚᱱ ᱞᱟᱹᱭᱟ, ᱚᱱᱟ ᱫᱚ ᱟᱵᱚᱣᱟᱜ ᱥᱟᱠᱨᱟᱛ ᱵᱟᱝ ᱠᱟᱱᱟ᱾ ᱟᱨ ᱚᱱᱟ ᱥᱟᱠᱨᱟᱛ ᱡᱚᱢ ᱠᱟᱛᱮ ᱥᱮ ᱚᱱᱟ ᱥᱟᱠᱨᱟᱛ ᱦᱟᱺᱰᱤ ᱛᱮ ᱟᱵᱚ ᱫᱚ ᱢᱟᱜᱽ ᱟᱞᱚᱵᱚᱱ ᱵᱚᱸᱜᱟᱭ ᱢᱟ᱾ ᱯᱩᱥ ᱵᱚᱸᱜᱟ ᱨᱮ ᱢᱟᱜᱽ ᱵᱚᱸᱜᱟ ᱵᱚᱸᱜᱟ ᱠᱟᱛᱮ ᱚᱱᱟ ᱵᱚᱸᱜᱟ ᱢᱟᱹᱱ ᱟᱞᱚᱵᱚᱱ ᱠᱷᱟᱴᱚᱭ ᱢᱟ᱾ ᱚᱠᱟ ᱞᱮᱠᱟ ᱵᱚᱱ ᱵᱚᱸᱜᱟᱭᱟ ᱚᱱᱟ ᱜᱮ ᱩᱭᱦᱟᱹᱨᱚᱜ ᱢᱟᱵᱚᱱ᱾ ᱢᱤᱫᱴᱟᱝ ᱵᱚᱸᱜᱟ ᱟᱹᱣᱨᱤ ᱢᱩᱞᱩᱜᱚᱜᱼᱟ ᱟᱨ ᱟᱢ ᱩᱱᱤᱢ ᱵᱚᱸᱜᱟᱭ ᱠᱟᱱᱟ, ᱛᱟᱦᱚᱞᱮ ᱚᱠᱟ ᱞᱮᱠᱟ ᱵᱟᱠᱚ ᱞᱟᱹᱭᱟ, ᱢᱤᱫᱴᱟᱝ ᱵᱚᱸᱜᱟ ᱟᱹᱣᱨᱤ ᱪᱟᱞᱟᱜᱼᱟ, ᱟᱨ ᱢᱤᱫᱴᱟᱝ ᱵᱚᱸᱜᱟ ᱚᱸᱰᱮ ᱮᱢᱟᱭ ᱠᱟᱱᱟ᱾ ᱟᱫᱚ ᱚᱠᱚᱭ ᱚᱱᱟ ᱫᱚ ᱧᱟᱢᱟ? ᱟᱪᱪᱷᱟ, ᱱᱚᱣᱟ ᱢᱟ ᱟᱹᱰᱤ ᱜᱟᱱ ᱠᱚᱱᱴᱨᱳᱵᱷᱟᱨᱥᱤ ᱜᱮ ᱧᱮᱞᱚᱜ ᱠᱟᱱᱟ᱾ ᱱᱤᱛ ᱡᱩᱫᱤ ᱦᱚᱸᱵᱚᱱ ᱧᱮᱞᱟ, ᱟᱵᱚ ᱰᱩᱢᱠᱟᱹ ᱫᱤᱥᱚᱢ ᱠᱤ ᱟᱥᱟᱢ ᱫᱤᱥᱚᱢ ᱥᱮᱫ ᱨᱮᱦᱚᱸ ᱱᱮᱛᱟᱨ ᱠᱚ ᱥᱚᱦᱨᱟᱭᱚᱜ ᱠᱟᱱᱟ᱾ ᱟᱪᱪᱷᱟ, ᱥᱚᱦᱨᱟᱭ ᱵᱚᱸᱜᱟ ᱢᱟ ᱵᱩᱫᱷᱨᱟᱢ ᱵᱟᱹᱵᱩ᱾ ᱱᱚᱣᱟ ᱡᱟᱱᱩᱣᱟᱨᱤ, ᱦᱮᱸ, ᱵᱩᱫᱷᱨᱟᱢ ᱵᱟᱹᱵᱩ᱾ ᱥᱚᱦᱨᱟᱭᱚᱜ ᱠᱟᱱᱟ᱾ ᱛᱚ ᱩᱱᱠᱩ ᱦᱚᱸ ᱱᱚᱰᱮ ᱢᱟᱱᱮ ᱥᱚᱦᱨᱟᱭ ᱠᱚ ᱞᱚᱴᱚᱢᱮᱜᱼᱟ᱾ ᱛᱚ ᱟᱵᱚ ᱦᱚᱸ ᱱᱚᱰᱮ ᱧᱮᱞᱚᱜ ᱠᱟᱱᱟ, ᱥᱟᱠᱨᱟᱛ ᱨᱮ ᱵᱚᱱ ᱢᱟᱜᱽ ᱵᱚᱱ ᱵᱚᱸᱜᱟᱜ ᱠᱟᱱᱟ, ᱤᱠᱷᱟᱹᱱ ᱢᱟᱜᱽ ᱫᱚ ᱱᱚᱜᱼᱚᱭ ᱱᱤᱛᱚᱜ ᱦᱟᱸᱜ ᱥᱮᱴᱮᱨᱚᱜ ᱠᱟᱱᱟ ᱥᱮ ᱵᱟᱝᱟ? ᱛᱚ ᱱᱚᱜᱼᱚᱭ ᱡᱮ ᱠᱚᱱᱴᱨᱳᱵᱷᱟᱨᱥᱤ ᱪᱟᱹᱞᱩᱜ ᱠᱟᱱᱟ, ᱱᱚᱜᱼᱚ ᱱᱟ ᱪᱮᱫ ᱞᱮᱠᱟ ᱥᱚᱢᱟᱫᱷᱟᱱ ᱟᱹᱵᱤᱱᱟᱜ ᱩᱭᱦᱟᱹᱨ ᱛᱮ ᱪᱮᱫ ᱞᱮᱠᱟ? ᱱᱚᱣᱟ ᱥᱚᱢᱟᱫᱷᱟᱱ ᱨᱮᱱᱟᱜ ᱠᱟᱹᱢᱤ ᱦᱚᱨᱟ ᱜᱮ ᱛᱮᱦᱮᱧ ᱥᱩᱥᱟᱹᱨᱤᱭᱟᱹ ᱠᱚᱣᱟᱜ, ᱟᱵᱚᱨᱮᱱ ᱜᱟᱶᱛᱟ ᱠᱚᱣᱟᱜ, ᱟᱵᱚᱨᱮᱱ ᱟᱹᱭᱩᱨᱤᱭᱟᱹ ᱠᱚᱣᱟᱜ, ᱞᱟᱥᱮᱨ ᱦᱟᱛᱟᱝ ᱠᱚᱣᱟᱜ ᱪᱟᱹᱞᱩ ᱟᱠᱟᱱᱟ᱾ ᱠᱚᱱᱴᱨᱳᱵᱷᱟᱨᱥᱤ ᱥᱚᱢᱟᱫᱷᱟᱱ ᱞᱟᱹᱜᱤᱫ ᱪᱟᱹᱞᱩ ᱟᱠᱟᱱᱟ᱾ ᱢᱮᱱᱠᱷᱟᱱ ᱠᱚᱱᱴᱨᱳᱵᱷᱟᱨᱥᱤ ᱥᱚᱢᱟᱫᱷᱟᱱᱚᱜ ᱛᱮᱦᱮᱧ ᱛᱟᱯᱟᱢ ᱛᱩᱯᱩᱫ ᱥᱮ ᱢᱤᱫᱴᱟᱝ ᱞᱚᱜᱚᱱ ᱜᱮ ᱦᱩᱭ ᱜᱚᱫᱚᱜᱼᱟ, ᱚᱱᱠᱟᱱᱟᱜ ᱵᱟᱝ ᱠᱟᱱᱟ᱾ ᱱᱚᱣᱟ ᱫᱚ ᱟᱹᱰᱤ ᱢᱟᱨᱟᱝ ᱥᱚᱝᱜᱨᱟᱢ ᱠᱟᱱᱟ, ᱟᱹᱰᱤ ᱢᱟᱨᱟᱝ ᱠᱟᱹᱢᱤ ᱦᱚᱨᱟ ᱠᱟᱱᱟ᱾ ᱛᱮᱦᱮᱧ ᱠᱚᱱᱴᱨᱳᱵᱷᱟᱨᱥᱤ ᱪᱟᱹᱞᱩ ᱟᱠᱟᱱᱟ᱾ ᱛᱮᱦᱮᱧ ᱠᱚ ᱟᱠᱚ ᱠᱚ ᱥᱚᱦᱨᱟᱭᱚᱜ ᱠᱟᱱᱟ᱾ ᱛᱚᱵᱮ ᱛᱮᱦᱮᱧ ᱠᱚ ᱥᱚᱦᱨᱟᱭᱚᱜ ᱠᱟᱱᱟ, ᱵᱟᱠᱚ ᱵᱟᱲᱟᱭᱟ ᱩᱱᱠᱩ᱾ ᱛᱮᱦᱮᱧ ᱤᱫᱤ ᱠᱚ ᱞᱟᱹᱜᱤᱫ ᱟᱵᱚᱣᱟᱜ ᱥᱚᱦᱨᱟᱭ ᱵᱚᱸᱜᱟ ᱨᱮ ᱥᱚᱦᱨᱟᱭ ᱛᱮᱠᱚ ᱞᱟᱹᱜᱤᱫ ᱤᱫᱤ ᱠᱚ ᱞᱟᱹᱜᱤᱫ ᱫᱚ ᱟᱵᱚᱣᱟᱜ ᱠᱟᱹᱢᱤ ᱦᱚᱨᱟ ᱪᱟᱹᱞᱩ ᱟᱠᱟᱱᱟ᱾ ᱚᱱᱟ ᱠᱚᱱᱴᱨᱳᱵᱷᱟᱨᱥᱤ ᱨᱮ ᱥᱚᱝᱜᱨᱟᱢ ᱪᱟᱹᱞᱩ ᱟᱠᱟᱱᱟ᱾ ᱥᱮ ᱛᱮᱦᱮᱧ ᱚᱠᱟ ᱥᱟᱠᱨᱟᱛ ᱟᱵᱚ ᱫᱤᱠᱩ ᱠᱚᱣᱟᱜ ᱡᱟᱱᱩᱣᱟᱨᱤ ᱚᱠᱟ 14 ᱵᱚᱱ ᱥᱟᱠᱨᱟᱛᱚᱜ ᱠᱟᱱᱛᱮ ᱢᱟᱜᱽ ᱵᱚᱸᱜᱟ ᱵᱚᱱ ᱡᱚᱢᱮᱫ ᱠᱚᱣᱟ, ᱚᱱᱟ ᱠᱚᱦᱚᱸ ᱟᱵᱚ ᱛᱮᱦᱮᱧ ᱠᱚᱱᱴᱨᱳᱵᱷᱟᱨᱥᱤ ᱦᱩᱭᱩᱜ ᱠᱟᱱᱟ᱾ ᱛᱮᱦᱮᱧ ᱚᱠᱟ ᱵᱚᱱ ᱥᱟᱠᱨᱟᱛᱚᱜᱼᱟ, ᱚᱠᱟ ᱵᱚᱱ ᱢᱟᱜᱽ ᱵᱚᱸᱜᱟ, ᱚᱠᱟ ᱵᱚᱸᱜᱟ ᱵᱚᱱ ᱵᱚᱸᱜᱟᱭᱟ᱾ ᱟᱫᱚ ᱚᱱᱟ ᱠᱚᱱᱴᱨᱳᱵᱷᱟᱨᱥᱤ ᱫᱚ ᱛᱮᱦᱮᱧ ᱟᱵᱚ ᱪᱟᱹᱞᱩ ᱟᱠᱟᱫ ᱮᱵᱚᱝ ᱚᱱᱟ ᱨᱮᱱᱟᱜ ᱥᱚᱝᱜᱨᱟᱢ ᱛᱚ ᱚᱱᱟ ᱠᱟᱹᱢᱤ ᱦᱚᱨᱟ ᱛᱟᱞᱟ ᱛᱮᱜᱮ ᱛᱮᱦᱮᱧ ᱵᱚ ᱥᱮᱪᱮᱫ ᱠᱚᱣᱟ ᱫᱤᱥᱚᱢ ᱦᱚᱲ᱾ ᱫᱤᱥᱚᱢ ᱦᱚᱲ ᱱᱚᱣᱟ ᱵᱚ ᱞᱟᱹᱭ ᱟᱠᱚᱣᱟ ᱡᱮ ᱟᱵᱚ ᱫᱚ ᱢᱟᱜᱽ ᱢᱩᱞᱩᱜ ᱠᱟᱛᱮ ᱢᱟᱜᱽ ᱥᱤᱢ ᱵᱚ ᱡᱚᱢ ᱠᱚᱣᱟ, ᱛᱚᱵᱮ ᱟᱱᱟᱜ ᱜᱮ ᱟᱵᱚᱣᱟᱜ ᱥᱟᱱᱟᱢ ᱠᱟᱹᱢᱤ ᱦᱚᱨᱟ ᱵᱚᱱ ᱠᱟᱹᱢᱤᱭᱟ ᱦᱟᱸᱜ᱾ ᱥᱮᱨᱣᱟ ᱞᱮᱠᱟᱛᱮ ᱡᱟᱦᱟᱸ ᱮᱱᱟᱝ ᱟᱵᱚᱨᱮᱱ ᱟᱹᱜᱤᱞ ᱦᱟᱯᱲᱟᱢ ᱠᱚᱣᱟᱜ ᱨᱟᱭᱨᱤᱛ ᱞᱮᱠᱟᱛᱮ ᱛᱮᱦᱮᱧ ᱠᱟᱹᱢᱤ ᱦᱩᱭ ᱟᱵᱚᱱᱟ᱾ ᱟᱨ ᱚᱱᱟ ᱠᱟᱹᱢᱤ ᱦᱚᱨᱟ ᱛᱮᱵᱚ ᱟᱛᱨᱮ ᱠᱮᱫ ᱠᱷᱟᱱ ᱫᱚ ᱱᱚᱣᱟ ᱠᱚᱱᱴᱨᱳᱵᱷᱟᱨᱥᱤ ᱟᱫᱚ ᱵᱟᱭ ᱛᱟᱦᱮᱱᱟ, ᱵᱟᱹᱭ ᱵᱟᱹᱭ ᱛᱮ ᱛᱮᱦᱮᱧ ᱵᱚ ᱥᱚᱪᱮᱛᱚᱱᱚᱜ ᱠᱟᱱᱟ᱾ ᱟᱨ ᱱᱤᱛᱚᱜ ᱫᱚ ᱟᱵᱚ ᱥᱩᱨ ᱨᱮ ᱢᱮᱱᱟᱜ ᱠᱤᱱᱟ ᱚᱠᱚᱭ ᱡᱮ ᱞᱟᱹᱭ ᱞᱮᱠᱷᱟᱱ ᱫᱚ ᱜᱩᱨᱩ ᱜᱚᱢᱠᱮ ᱡᱮ ᱢᱟᱱᱮ ᱯᱚᱨᱚᱢ ᱵᱷᱚᱠᱛᱚ, ᱰᱤᱜᱽᱨᱤ ᱯᱟᱹᱦᱤ ᱪᱟᱸᱜᱟ ᱟᱥᱮᱠᱟ ᱵᱟᱲᱟᱭ ᱜᱮᱭᱟᱵᱚᱱ, ᱫᱟᱹᱠᱷᱤᱱ ᱜᱚᱢᱠᱮ ᱛᱤᱠᱤᱱ᱾ ᱛᱚ ᱱᱩᱠᱤᱱ ᱜᱮᱵᱚᱱ ᱠᱩᱞᱤ ᱠᱤᱱᱟ ᱛᱮᱦᱮᱧ ᱱᱚᱰᱮ ᱦᱮᱡ ᱠᱟᱛᱮ ᱱᱟᱣᱟ ᱥᱮᱨᱢᱟ ᱪᱮᱫ ᱞᱮᱠᱟ ᱠᱤᱱ ᱢᱟᱱᱟᱣ ᱠᱮᱜᱼᱟ ᱟᱨ ᱪᱮᱫ ᱞᱮᱠᱟ ᱱᱚᱰᱮ ᱫᱤᱥ ᱦᱩᱫᱤᱥ ᱠᱤᱱ ᱮᱢᱟᱜ ᱠᱚᱣᱟ ᱦᱚᱲ ᱠᱚ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱡᱚᱦᱟᱨ ᱜᱮ, ᱟᱹᱞᱤᱧ ᱟᱵᱚ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤ ᱯᱟᱹᱦᱤ ᱪᱟᱸᱜᱟ ᱟᱥᱮᱠᱟ ᱨᱤᱱ ᱯᱟᱨᱥᱮᱛ ᱟᱨ ᱢᱟᱪᱮᱛ ᱦᱚᱸ, ᱧᱩᱛᱩᱢ ᱫᱚ ᱦᱟᱸᱜ ᱫᱟᱹᱠᱷᱤᱱ ᱢᱩᱨᱢᱩ᱾ ᱟᱫᱚ ᱡᱮᱦᱳᱠ ᱛᱮᱦᱮᱧ ᱱᱚᱰᱮ ᱟᱵᱚ ᱵᱚᱥᱛᱟ ᱵᱞᱚᱠ ᱪᱳᱭᱛᱚᱱᱰᱤᱦᱤ ᱟᱹᱛᱩ ᱨᱮ ᱚᱱᱟ ᱠᱷᱮᱨᱣᱟᱲ ᱱᱟᱣᱟ ᱥᱮᱨᱢᱟ ᱠᱚ ᱢᱟᱱᱟᱣ ᱠᱮᱜᱼᱟ ᱟᱹᱰᱤ ᱨᱟᱹᱥᱠᱟᱹ ᱡᱟᱸᱠ ᱡᱚᱢᱚᱠ ᱜᱮ, ᱱᱟᱯᱟᱭ ᱜᱮ ᱵᱟᱨ ᱫᱤᱱᱟᱜ ᱯᱨᱳᱜᱨᱟᱢ ᱠᱚ ᱫᱚᱦᱚ ᱞᱮᱜᱼᱟ᱾ ᱟᱨ ᱱᱟᱣᱟ ᱥᱮᱨᱢᱟ ᱢᱟᱱᱟᱣ ᱥᱟᱶᱛᱮ ᱢᱟᱹᱡᱷᱤ ᱢᱚᱬᱮ ᱢᱟᱯᱟᱧᱡᱤ ᱠᱚᱣᱟᱜ ᱴᱨᱮᱱᱤᱝ ᱯᱨᱳᱜᱨᱟᱢ ᱠᱚᱠᱚ ᱫᱚᱦᱚ ᱞᱮᱫᱼᱟ᱾ ᱡᱟᱭᱦᱳᱠ, ᱟᱹᱰᱤ ᱨᱟᱹᱥᱠᱟᱹ ᱞᱤᱧ ᱟᱹᱭᱠᱟᱹᱣ ᱠᱮᱜᱼᱟ, ᱟᱹᱰᱤ ᱵᱷᱟᱹᱜᱤ᱾ ᱟᱨ 2 ᱫᱤᱱᱟᱜ, ᱟᱨ ᱛᱮᱦᱮᱧ ᱢᱟ ᱱᱟᱜ ᱵᱟᱵᱟ ᱛᱤᱞᱠᱟᱹ ᱢᱟᱹᱡᱷᱤᱭᱟᱜ, ᱟᱫᱚ 2 ᱫᱤᱱ ᱯᱨᱳᱜᱨᱟᱢ᱾ ᱟᱪᱪᱷᱟ ᱜᱚᱢᱠᱮ, ᱟᱵᱚ ᱢᱟ ᱱᱟᱣᱟ ᱥᱮᱨᱢᱟ ᱢᱟ ᱡᱟᱱᱩᱣᱟᱨᱤ 1 ᱦᱚᱸᱵᱚᱱ ᱢᱟᱱᱟᱣᱮᱫ ᱜᱮᱭᱟ, ᱟᱨᱦᱚᱸ ᱛᱮᱦᱮᱧ ᱢᱟᱱᱮ ᱪᱮᱫ ᱞᱮᱠᱟ ᱱᱚᱣᱟ ᱵᱤᱱ ᱞᱟᱹᱭᱮᱜᱼᱟ? ᱢᱟᱱᱮ ᱵᱟᱞᱮ ᱵᱩᱡᱷᱟᱹᱣ ᱫᱟᱲᱮᱭᱟᱜ ᱠᱟᱱᱟ ᱱᱚᱣᱟ ᱨᱮ, ᱡᱮ ᱯᱩᱨᱟᱹ ᱜᱩᱴᱟᱹ ᱜᱩᱴᱤ ᱞᱟᱹᱭ ᱟᱞᱮ ᱵᱤᱱ, ᱚᱠᱟ ᱞᱮ ᱢᱟᱱᱟᱣ ᱟᱞᱮ? ᱚᱱᱮ ᱡᱟᱱᱩᱣᱟᱨᱤ ᱱᱟᱣᱟ ᱥᱮᱨᱢᱟ, ᱚᱱᱟ ᱫᱚ ᱤᱝᱨᱮᱡᱽ ᱠᱚᱣᱟᱜ, ᱢᱟᱱᱮ ᱪᱷᱟᱹᱛᱤᱠ ᱠᱚᱣᱟᱜ᱾ ᱟᱨ ᱱᱚᱣᱟ ᱫᱚ ᱱᱟᱦᱟᱜ ᱟᱵᱚ ᱥᱟᱱᱛᱟᱲ ᱡᱟᱹᱛᱤ ᱨᱮ ᱡᱟᱦᱟᱸ ᱱᱚᱰᱮ ᱠᱚ ᱯᱩᱭᱞᱩ ᱢᱟᱜᱽ ᱵᱚᱱ ᱵᱚᱸᱜᱟᱭᱟ, ᱚᱸᱰᱮ ᱠᱷᱚᱱᱟᱜ ᱟᱵᱚᱣᱟᱜ ᱥᱟᱱᱟᱢᱟᱜ ᱠᱟᱹᱢᱤ, ᱚᱠᱚᱭ ᱵᱤᱨ ᱛᱮᱵᱚᱱ ᱪᱟᱞᱟᱜᱼᱟ, ᱠᱤ ᱚᱲᱟᱜ ᱠᱚᱵᱚᱱ ᱵᱮᱱᱟᱣᱟ, ᱡᱟᱦᱟᱱᱟᱜ ᱜᱮ ᱱᱚᱰᱮ ᱢᱟᱜᱽ ᱵᱟᱵᱚᱱ ᱵᱚᱸᱜᱟᱜ ᱵᱷᱳᱨ ᱢᱟ ᱯᱩᱭᱞᱩ ᱱᱟᱣᱟ ᱥᱮᱨᱢᱟ ᱱᱚᱰᱮ ᱠᱷᱚᱱ ᱜᱮ ᱮᱛᱚᱦᱚᱵᱚᱜᱼᱟ᱾ ᱚᱱᱟ ᱠᱷᱟᱹᱛᱤᱨ ᱛᱮᱦᱮᱧ ᱡᱮᱢᱚᱱ ᱱᱚᱰᱮ ᱟᱨ ᱡᱟᱦᱟᱸ ᱛᱤᱱᱟᱹᱜ ᱟᱵᱚᱣᱟᱜ ᱚᱞ ᱨᱚᱲ ᱫᱷᱚᱨᱚᱢ ᱢᱟᱞᱚᱴᱚᱜ ᱠᱟᱱᱟ, ᱥᱩᱥᱟᱹᱨᱚᱜ ᱠᱟᱱᱟ, ᱟᱨ ᱱᱚᱰᱮ ᱠᱷᱚᱱ ᱜᱮ ᱢᱟᱱᱮ ᱢᱟᱨᱮ ᱱᱟᱜᱽᱞᱮ, ᱱᱟᱣᱟ ᱱᱟᱜᱽᱞᱮ, ᱚᱱᱟ ᱠᱚᱦᱚᱸ ᱢᱟᱱᱮ ᱵᱚᱫᱚᱞᱚᱜᱼᱟ ᱠᱚ ᱱᱚᱣᱟ ᱤᱭᱟᱹ ᱠᱷᱚᱱ ᱜᱮ, ᱚᱱᱟ ᱢᱟᱜᱽ ᱤᱭᱟᱹ ᱠᱷᱚᱱ, ᱢᱟᱱᱮ ᱢᱟᱜᱽ ᱵᱚᱸᱜᱟ ᱠᱷᱚᱱ ᱜᱮ᱾ ᱢᱟᱜᱽ ᱵᱚᱸᱜᱟ ᱠᱷᱚᱱ ᱜᱮ᱾ ᱦᱳᱭ, ᱟᱫᱚ ᱡᱮᱢᱚᱱ ᱱᱚᱣᱟ ᱠᱷᱮᱨᱣᱟᱲ ᱱᱟᱣᱟ ᱥᱮᱨᱢᱟ ᱦᱚᱸᱜᱼᱚᱭ ᱛᱮᱦᱮᱧ ᱪᱟᱹᱭᱴᱟᱹᱱ ᱰᱤᱦᱟᱹ ᱟᱹᱛᱩ ᱨᱮ ᱦᱩᱭᱱᱟ᱾ ᱡᱮᱢᱚᱱ ᱱᱚᱰᱮᱱ ᱠᱚ ᱢᱚᱬᱮ ᱢᱟᱯᱟᱧᱡᱤ ᱠᱚ, ᱢᱟᱹᱡᱷᱤ ᱢᱟᱯᱟᱧᱡᱤ ᱠᱚ, ᱟᱹᱛᱩ ᱦᱚᱲ ᱠᱚ ᱡᱮᱢᱚᱱ ᱱᱚᱰᱮ ᱱᱚᱣᱟ ᱱᱩᱱ ᱢᱟᱨᱟᱝ ᱯᱨᱳᱜᱨᱟᱢ ᱠᱚ ᱦᱩᱭ ᱦᱚᱪᱚ ᱠᱮᱜᱼᱟ᱾ ᱟᱨ ᱟᱹᱰᱤ ᱨᱟᱹᱥᱠᱟᱹ, ᱟᱹᱰᱤ ᱱᱟᱯᱟᱭ᱾ ᱟᱪᱪᱷᱟ ᱜᱚᱢᱠᱮ, ᱱᱚᱰᱮ ᱡᱮᱦᱮᱛᱩ ᱟᱡ ᱛᱮᱦᱮᱧ ᱦᱚᱸ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱛᱟᱦᱮᱸ ᱞᱮᱱᱟ, ᱛᱤᱞᱠᱟᱹ ᱢᱟᱹᱡᱷᱤ ᱫᱚ ᱟᱵᱚ ᱵᱚᱱ ᱞᱟᱹᱭᱟ ᱯᱷᱟᱥᱴ ᱯᱷᱨᱤᱰᱚᱢ ᱯᱷᱟᱭᱴᱟᱨ ᱠᱟᱱᱟ᱾ ᱱᱚᱣᱟ ᱵᱩᱦᱤ ᱠᱚᱨᱮ ᱚᱞ ᱟᱠᱟᱱᱟ ᱠᱤ ᱱᱚᱜᱼᱚᱭ ᱚᱠᱟ ᱡᱮ ᱡᱮᱱᱟᱨᱮᱞ ᱛᱮᱵᱚᱱ ᱚᱞᱚᱜ ᱠᱟᱱᱟ, ᱚᱱᱟ ᱠᱚᱨᱮ ᱚᱞ ᱟᱠᱟᱱᱟ ᱡᱮ ᱱᱩᱭ ᱯᱷᱟᱥᱴ ᱯᱷᱨᱤᱰᱚᱢ ᱯᱷᱟᱭᱴᱟᱨ? ᱟᱫᱚ ᱱᱤᱛᱚᱜ ᱱᱟᱦᱟᱜ ᱚᱱᱮ ᱡᱮ ᱯᱷᱟᱥᱴ ᱯᱷᱨᱤᱰᱚᱢ ᱯᱷᱟᱭᱴᱟᱨ ᱟᱵᱚᱣᱟᱜ ᱠᱚᱨᱮ ᱢᱟ ᱚᱞ ᱟᱠᱟᱱᱟ, ᱟᱫᱚ ᱡᱮᱱᱟᱨᱮᱞ ᱠᱚᱨᱮ ᱫᱚ ᱛᱤᱱᱟᱹᱜ ᱜᱟᱱ ᱨᱮ ᱚᱞ ᱟᱠᱟᱱᱟ, ᱟᱨ ᱩᱱᱟᱹᱜ ᱫᱚ ᱱᱟᱦᱟᱜ ᱡᱚᱛᱚ ᱜᱚᱵᱷᱢᱮᱱᱴ ᱫᱚ ᱵᱟᱭ ᱤᱭᱟᱹ ᱟᱠᱟᱫᱟ᱾ ᱱᱤᱛᱚᱜ ᱟᱵᱚ ᱠᱚ ᱰᱤᱢᱟᱱᱰ ᱢᱟ ᱱᱩᱭ ᱦᱚᱸ ᱟᱵᱚᱭᱤᱡ ᱯᱷᱨᱤᱰᱚᱢ ᱯᱷᱟᱭᱴᱟᱨ ᱠᱟᱱᱟ, ᱦᱩᱭᱩᱜ ᱞᱟᱹᱠᱛᱤ, ᱮᱱᱠᱷᱟᱱ ᱜᱮ ᱡᱚᱛᱚᱣᱟᱜ ᱜᱮ ᱦᱩᱭᱩᱜᱼᱟ᱾ ᱫᱤᱱ ᱫᱤᱱ ᱛᱮ ᱦᱩᱭ ᱟᱹᱜᱩᱜ ᱠᱟᱱᱟ ᱟᱨ ᱦᱩᱭᱩᱜᱼᱟ ᱱᱟᱦᱟᱜ ᱱᱤᱦᱟᱹᱛᱤ᱾ ᱟᱵᱚᱣᱟᱜ ᱫᱟᱹᱵᱤ ᱠᱚ ᱡᱩᱫᱤ ᱵᱚᱱ ᱫᱚᱦᱚ ᱤᱫᱤᱭᱟ, ᱡᱚᱛᱚᱣᱟᱜ ᱜᱮ ᱦᱩᱭᱩᱜᱼᱟ᱾ ᱟᱪᱪᱷᱟ ᱜᱚᱢᱠᱮ, ᱟᱹᱵᱤᱱ ᱡᱟᱦᱟᱸ ᱛᱤᱱᱟᱹᱜ ᱱᱤᱛ ᱟᱹᱵᱤᱱ ᱢᱟ ᱜᱚᱴᱟ ᱫᱤᱥᱚᱢ ᱫᱤᱥᱚᱢ ᱵᱤᱱ ᱫᱟᱬᱟᱱ ᱠᱟᱱ ᱜᱮᱭᱟ, ᱛᱚ ᱱᱤᱛ ᱫᱷᱟᱹᱵᱤᱡ ᱟᱹᱵᱤᱱᱟᱜ ᱡᱟᱦᱟᱸ ᱠᱩᱨᱩᱢᱩᱴᱩ ᱛᱮ, ᱛᱮᱦᱮᱧ ᱡᱮᱦᱮᱛᱩ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱟᱱᱟ ᱟᱨ ᱱᱩᱭ ᱯᱷᱟᱥᱴ ᱯᱷᱨᱤᱰᱚᱢ ᱯᱷᱟᱭᱴᱟᱨ ᱟᱵᱚ ᱵᱚᱱ ᱞᱟᱹᱭ ᱠᱟᱱᱟ, ᱟᱨ ᱪᱷᱟᱹᱛᱤᱠ ᱠᱚᱢᱟ ᱢᱚᱝᱜᱚᱞ ᱯᱟᱸᱰᱮ ᱥᱮ ᱚᱠᱚᱭ ᱦᱟᱸᱜ ᱠᱚ ᱞᱟᱹᱭ ᱠᱟᱱᱟ, ᱛᱚ ᱛᱤᱱᱟᱹᱜ ᱜᱟᱱ ᱱᱚᱝᱠᱟ ᱦᱚᱲ ᱠᱚ ᱱᱚᱝᱠᱟ ᱵᱤᱱ ᱞᱟᱹᱭ ᱠᱟᱜ ᱠᱚᱣᱟ ᱠᱤ ᱟᱹᱵᱤᱱ ᱥᱚᱨᱠᱟᱨ ᱠᱚ ᱛᱤᱱᱟᱹᱜ ᱜᱟᱱ ᱵᱤᱱ ᱯᱨᱮᱥᱚᱨ ᱠᱟᱫᱮᱭᱟ ᱠᱤ ᱟᱵᱚ ᱠᱚᱣᱟᱜ ᱥᱚᱝᱜᱚᱴᱷᱚᱱ ᱥᱮ ᱟᱵᱚ ᱠᱚᱣᱟᱜ ᱠᱩᱨᱩᱢᱩᱴᱩ ᱞᱮᱠᱟᱛᱮ ᱡᱮ ᱱᱩᱭ ᱟᱞᱮᱭᱤᱡ ᱢᱟᱱᱮ ᱯᱷᱟᱥᱴ ᱯᱷᱨᱤᱰᱚᱢ ᱯᱷᱟᱭᱴᱟᱨ ᱦᱩᱭ ᱫᱟᱲᱮᱭᱟᱜ ᱢᱟ ᱢᱮᱱᱛᱮ? ᱡᱟᱹᱦᱩ ᱟᱵᱚ ᱱᱟᱦᱟᱜ ᱢᱟᱱᱮ ᱦᱚᱲ ᱠᱚᱢᱟ ᱵᱚᱱ ᱞᱟᱹᱭ ᱟᱠᱚ ᱠᱟᱱ ᱜᱮᱭᱟ ᱱᱟᱦᱟᱜ ᱡᱮ ᱟᱵᱚᱭᱤᱡ ᱫᱚ ᱢᱟᱱᱮ ᱯᱷᱟᱥᱴ ᱯᱷᱨᱤᱰᱚᱢ ᱯᱷᱟᱭᱴᱟᱨ ᱠᱟᱱᱟ᱾ ᱡᱮᱨᱚᱠᱚᱢ ᱵᱤᱨᱥᱟ ᱢᱩᱱᱰᱟ ᱢᱟᱲᱟᱝ, ᱚᱱᱠᱟᱜᱮ ᱢᱟᱲᱟᱝ ᱩᱱᱤ ᱫᱚ ᱯᱷᱨᱤᱰᱚᱢ ᱯᱷᱟᱭᱴᱟᱨ ᱢᱮᱱᱛᱮ ᱫᱚ ᱵᱟᱠᱚ ᱤᱭᱟᱹ ᱞᱮᱫᱟ᱾ ᱡᱮᱛᱮ ᱠᱚ ᱩᱨᱩᱢ ᱧᱟᱢ ᱠᱮᱫᱮᱭᱟ, ᱮᱱᱠᱷᱟᱱ ᱱᱮᱥᱱᱟᱞ, ᱱᱤᱛᱚᱜ ᱠᱮᱱᱫᱨᱚ ᱥᱚᱨᱠᱟᱨ, ᱥᱴᱮᱴ ᱜᱚᱵᱷᱚᱨᱱᱢᱮᱱᱴ ᱡᱚᱛᱚᱭ ᱢᱟᱱᱟᱣᱮᱫᱼᱟ᱾ ᱚᱱᱠᱟᱜᱮ ᱱᱩᱭ ᱦᱚᱸ ᱱᱟᱜ ᱠᱚ ᱩᱨᱩᱢ ᱧᱟᱢ ᱞᱮᱠᱷᱟᱱ, ᱮᱱᱠᱷᱟᱱ ᱱᱚᱣᱟ ᱦᱚᱸ ᱱᱟᱜ ᱦᱩᱭᱩᱜᱼᱟ᱾ ᱟᱵᱚ ᱜᱮᱥᱮ ᱱᱟᱜ ᱡᱟᱦᱟᱸ ᱛᱤᱱᱟᱹᱜ ᱥᱚᱝᱜᱚᱴᱷᱚᱱ ᱵᱚᱱ ᱯᱨᱚᱪᱟᱨᱮᱫᱼᱟ ᱯᱷᱨᱤᱰᱚᱢ ᱯᱷᱟᱭᱴᱟᱨ, ᱟᱫᱚ ᱡᱚᱛᱚ ᱥᱚᱝᱜᱚᱴᱷᱚᱱ ᱢᱮᱥᱟ ᱠᱟᱛᱮ ᱡᱩᱫᱤ ᱰᱤᱢᱟᱱᱰ ᱵᱚᱱ ᱮᱢᱟ, ᱮᱱᱠᱷᱟᱱ ᱱᱩᱭ ᱦᱚᱸ ᱱᱟᱜᱟᱢ ᱛᱮ ᱪᱟᱞᱟᱜᱼᱟ᱾ ᱡᱟᱦᱟᱸ ᱞᱮᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱯᱚᱛᱚᱵ ᱯᱩᱛᱷᱤ ᱠᱚᱨᱮ ᱠᱚ ᱚᱞ ᱞᱮᱫᱼᱟ, ᱡᱟᱦᱟᱸ ᱞᱮᱠᱟ ᱟᱞᱮ ᱰᱤᱜᱽᱨᱤ ᱯᱟᱹᱦᱤ ᱨᱮᱜᱮ ᱜᱩᱨᱩ ᱜᱚᱢᱠᱮ ᱢᱟᱱᱮ ᱵᱟᱠᱚ ᱯᱟᱹᱛᱭᱟᱹᱣ ᱟᱫᱮ ᱛᱟᱦᱮᱸᱫ, ᱯᱷᱳᱴᱳ ᱠᱚᱠᱚ ᱪᱚᱯᱟᱜ ᱜᱤᱰᱤ ᱞᱮᱫ ᱛᱟᱦᱮᱸᱫ᱾ ᱛᱮᱦᱮᱧ ᱡᱟᱦᱟᱸᱭ ᱠᱚᱠᱚ ᱯᱟᱹᱛᱭᱟᱹᱣ ᱞᱮᱫ, ᱯᱚᱛᱚᱵ ᱯᱩᱛᱷᱤ ᱨᱮ ᱡᱚᱠᱷᱚᱱ ᱟᱡᱟᱜ ᱱᱟᱜᱟᱢ ᱚᱞ ᱞᱮᱱᱟ ᱜᱩᱨᱩ ᱜᱚᱢᱠᱮᱭᱟᱜ, ᱮᱱᱠᱷᱟᱱ ᱫᱚ ᱡᱮ ᱵᱟᱝᱟ ᱱᱩᱭ ᱦᱚᱸ ᱢᱤᱫᱴᱮᱱ ᱜᱩᱨᱩ ᱠᱟᱱᱟ᱾ ᱚᱱᱠᱟᱜᱮ ᱟᱵᱚᱣᱟᱜ ᱫᱟᱹᱵᱤ ᱡᱩᱫᱤ ᱛᱚᱸᱜᱮ ᱤᱫᱤᱜᱼᱟ ᱟᱨ ᱡᱚᱛᱚ ᱥᱚᱝᱜᱚᱴᱷᱚᱱ, ᱮᱱᱠᱷᱟᱱ ᱦᱩᱭᱩᱜᱼᱟ᱾ ᱢᱟᱱᱮ ᱟᱵᱚᱣᱟᱜ ᱠᱩᱨᱩᱢᱩᱴᱩ ᱛᱤᱱᱟᱹᱝ ᱢᱟᱱᱮ ᱫᱟᱲᱮ ᱞᱟᱹᱠᱛᱤᱜ ᱠᱟᱱᱟ ᱱᱩᱭᱟᱜ ᱥᱚᱱᱢᱟᱱ ᱮᱢ ᱨᱮ, ᱥᱚᱨᱠᱟᱨ ᱴᱷᱮᱱ ᱮᱢ ᱨᱮ ᱟᱵᱚᱣᱟᱜ ᱠᱩᱨᱩᱢᱩᱴᱩ ᱛᱤᱱᱟᱹᱝ ᱞᱟᱹᱠᱛᱤ? ᱟᱵᱚᱣᱟᱜ ᱠᱩᱨᱩᱢᱩᱴᱩ ᱫᱚ ᱟᱹᱰᱤ ᱡᱳᱨ ᱜᱮ ᱞᱟᱹᱠᱛᱤ ᱠᱟᱱᱟ᱾ ᱡᱚᱛᱚ ᱥᱚᱝᱜᱚᱴᱷᱚᱱ ᱡᱟᱦᱟᱸᱭ ᱡᱟᱦᱟᱸ ᱨᱮ ᱠᱟᱹᱢᱤ ᱠᱟᱱᱟ, ᱡᱚᱛᱚ ᱡᱩᱢᱤᱫ ᱠᱟᱛᱮ ᱰᱤᱢᱟᱱᱰ ᱞᱮᱠᱷᱟᱱ ᱦᱩᱭᱩᱜᱼᱟ᱾ ᱮᱱᱠᱷᱟᱱ ᱡᱩᱢᱤᱫ ᱫᱟᱲᱮ ᱢᱟᱱᱮ ᱟᱱᱟᱴᱚᱜ ᱠᱟᱱᱟ, ᱚᱵᱷᱟᱵᱚᱜ ᱠᱟᱱᱟ᱾ ᱢᱮᱱᱫᱚ ᱟᱵᱚᱣᱟᱜ ᱡᱩᱢᱤᱫ ᱫᱟᱲᱮ ᱡᱮᱦᱮᱛᱩ ᱦᱟᱱᱟ ᱱᱟᱣᱟ ᱥᱚᱝᱜᱚᱴᱷᱚᱱ ᱡᱟᱹᱥᱛᱤᱜ ᱠᱟᱱᱟ, ᱟᱵᱚᱣᱟᱜ ᱢᱟᱱᱮ ᱡᱩᱢᱤᱫ ᱴᱟᱜ ᱦᱟᱱᱛᱮ ᱱᱟᱛᱮ ᱠᱟᱱᱟ᱾ ᱦᱟᱱᱛᱮ ᱱᱟᱛᱮ ᱠᱟᱱᱟ, ᱚᱱᱟ ᱠᱷᱟᱹᱛᱤᱨ ᱟᱵᱚ ᱵᱟᱵᱚᱱ ᱥᱟᱠᱥᱮᱥ ᱫᱟᱲᱮᱭᱟᱜ ᱠᱟᱱᱟ᱾ ᱡᱟᱦᱟᱸ ᱞᱮᱠᱟ ᱢᱟᱱᱮ ᱵᱷᱟᱥᱟ ᱟᱱᱫᱳᱞᱚᱱ ᱨᱮ ᱡᱚᱛᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱡᱚᱛᱚ ᱠᱚ ᱡᱩᱢᱤᱫ ᱮᱱᱟ, ᱡᱚᱛᱚ ᱟᱱᱫᱳᱞᱚᱱ ᱦᱩᱭᱮᱱᱟ, ᱡᱩᱢᱤᱫ ᱮᱱᱟ ᱠᱚ, ᱦᱩᱭᱮᱱᱟ᱾ ᱱᱤᱛᱚᱜ ᱦᱚᱸ ᱡᱟᱦᱟᱸ ᱠᱳᱰ, ᱫᱷᱚᱨᱚᱢ ᱠᱳᱰ ᱤᱫᱤ ᱠᱟᱛᱮ ᱵᱚᱱ ᱨᱟᱪᱟᱜ ᱨᱟᱯᱪᱟᱜ ᱠᱟᱱᱟ, ᱚᱠᱚᱭ ᱫᱚ ᱥᱟᱹᱨᱤ ᱫᱷᱚᱨᱚᱢ, ᱵᱤᱫᱤᱱ ᱫᱷᱚᱨᱚᱢ, ᱮᱢᱟᱱ ᱛᱮᱢᱟᱱ ᱫᱷᱚᱨᱚᱢ ᱵᱚᱱ ᱞᱟᱹᱭᱮᱜᱼᱟ᱾ ᱮᱱᱠᱷᱟᱱ ᱚᱱᱠᱟ ᱫᱚ ᱵᱟᱭ ᱦᱩᱭᱩᱜᱼᱟ, ᱡᱚᱛᱚ ᱵᱚᱱ ᱴᱷᱟᱹᱣᱠᱟᱹ ᱢᱤᱫᱛᱮ ᱢᱤᱫᱴᱮᱱ ᱜᱮᱵᱚᱱ ᱞᱟᱹᱭᱟ, ᱮᱱᱠᱷᱟᱱ ᱦᱩᱭᱩᱜᱼᱟ᱾ ᱮᱱᱠᱷᱟᱱ ᱟᱵᱚᱭᱤᱡ ᱦᱚᱲ ᱡᱚᱠᱷᱚᱱ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱢᱮᱱᱟᱭᱟ, ᱩᱱᱤ ᱢᱟ ᱴᱷᱟᱹᱣᱠᱟᱹ ᱞᱟᱹᱭᱮᱜᱼᱟᱭ ᱡᱮ ᱟᱯᱮ ᱦᱟᱱᱟ ᱱᱟᱣᱟ ᱯᱮ ᱞᱟᱹᱭ ᱠᱷᱟᱱ ᱚᱠᱟ ᱤᱧ ᱫᱩᱧ ᱫᱳᱥ ᱠᱚᱛᱟ ᱛᱟᱯᱮᱭᱟ? ᱮᱱᱠᱷᱟᱱ ᱢᱤᱫᱴᱮᱱ ᱜᱮ ᱧᱟᱢᱚᱜᱼᱟ, ᱟᱯᱮ ᱴᱷᱟᱹᱣᱠᱟᱹᱭ ᱯᱮ, ᱢᱤᱫᱴᱮᱱ ᱜᱮ ᱞᱟᱹᱭ ᱯᱮ, ᱯᱟᱥ ᱜᱚᱫ ᱠᱟᱜᱼᱟ, ᱤᱱᱟᱹ ᱠᱷᱟᱱ ᱜᱮ ᱦᱩᱭᱩᱜᱼᱟ᱾ ᱟᱹᱵᱤᱱ ᱢᱟ ᱡᱮᱦᱮᱛᱩ ᱨᱟᱥᱴᱨᱚᱯᱚᱛᱤ ᱨᱮᱱ ᱥᱩᱯᱩᱨ ᱦᱚᱲ ᱠᱟᱱᱟᱭ, ᱞᱟᱹᱭ ᱞᱮᱠᱷᱟᱱ ᱢᱟ ᱵᱟᱲᱟᱭᱚᱜ ᱠᱟᱱᱟ᱾ ᱛᱚ ᱟᱹᱵᱤᱱ ᱢᱚᱱᱮ ᱠᱚᱛᱮ ᱵᱟᱹᱵᱤᱱ ᱞᱟᱹᱭᱮᱜᱼᱟ ᱡᱮ ᱦᱟᱯᱮ ᱠᱟᱹᱴᱤᱡ ᱱᱩᱭ ᱡᱮᱦᱮᱛᱩ ᱞᱤᱧ ᱯᱨᱮᱥᱚᱨ ᱧᱚᱜ ᱜᱮᱭᱟ ᱡᱮ ᱟᱞᱮᱭᱟᱜ ᱱᱚᱣᱟ ᱫᱷᱚᱨᱚᱢ ᱠᱳᱰ ᱦᱩᱭᱮᱱ ᱠᱤ ᱱᱩᱭ ᱛᱤᱞᱠᱟᱹ ᱵᱟᱵᱟ ᱯᱷᱟᱥᱴ ᱯᱷᱨᱤᱰᱚᱢ ᱯᱷᱟᱭᱴᱟᱨ ᱦᱩᱭᱩᱜ ᱢᱟ ᱢᱮᱱᱛᱮ, ᱚᱱᱟ ᱠᱚ ᱢᱚᱱᱮ ᱠᱚᱨᱮ ᱵᱟᱹᱵᱤᱱ ᱩᱭᱦᱟᱹᱨ ᱵᱟᱲᱟᱭᱮᱫᱼᱟ ᱠᱤ? ᱡᱮᱦᱳ ᱵᱟᱝᱟ, ᱚᱱᱟ ᱠᱚᱞᱤᱧ ᱩᱭᱦᱟᱹᱨ ᱟᱠᱟᱫᱼᱟ᱾ ᱟᱨ ᱡᱮᱦᱳ ᱟᱹᱠᱤᱱ ᱦᱚᱸ ᱢᱤᱫ ᱫᱷᱟᱣ ᱤᱧ ᱥᱟᱞᱟᱜ ᱨᱚᱯᱚᱲᱚᱜ ᱞᱟᱹᱜᱤᱫ 15 ᱴᱤᱲᱤᱡ ᱢᱟᱱᱮ ᱯᱷᱳᱱ ᱛᱮ ᱰᱟᱭᱨᱮᱠᱴ ᱠᱤᱱ ᱨᱚᱯᱚᱲ, ᱢᱟᱱᱮ ᱠᱚᱱᱴᱟᱠᱴ ᱠᱟᱛᱮ ᱠᱤᱱ ᱨᱚᱯᱚᱲ ᱞᱮᱱ ᱛᱟᱦᱮᱸᱫ᱾ ᱟᱨ ᱡᱟᱦᱟᱸ ᱱᱤᱛᱚᱜ ᱱᱟᱦᱟᱜ ᱠᱩᱠᱞᱤ ᱢᱮᱱᱟᱜᱼᱟ, ᱚᱱᱟ ᱠᱚ ᱠᱟᱛᱷᱟ ᱦᱚᱸᱞᱤᱧ ᱨᱚᱯᱚᱲ ᱟᱠᱟᱱᱟ᱾ ᱟᱫᱚ ᱢᱮᱱᱟ ᱡᱟᱦᱟᱱᱟᱜ ᱜᱮ, ᱟᱫᱚ ᱚᱸᱰᱮ ᱡᱟᱦᱟᱸ ᱵᱤᱱ ᱢᱮᱱᱟᱜ ᱵᱤᱱᱟ ᱨᱟᱡᱽᱜᱟᱹᱫᱤ ᱨᱮ, ᱡᱟᱦᱟᱱᱟᱜ ᱜᱮ ᱱᱟᱦᱟᱜ ᱵᱤᱱ ᱥᱟᱹᱦᱤ, ᱢᱟᱱᱮ ᱥᱚᱦᱤᱭᱟ, ᱤᱠᱷᱟᱹᱱ ᱟᱹᱛᱷᱟᱹᱲᱤ ᱟᱞᱚᱵᱤᱱ ᱥᱚᱦᱤᱭᱟ, ᱧᱮᱞ ᱠᱟᱛᱮ ᱥᱚᱦᱤ ᱵᱤᱱ, ᱵᱟᱠᱷᱟᱱ ᱢᱤᱫ ᱥᱚᱦᱤ ᱨᱮᱜᱮ ᱵᱤᱱ ᱜᱚᱡ ᱦᱚᱴᱚ ᱠᱟᱵᱚᱱᱟ, ᱵᱟᱠᱷᱟᱱ ᱢᱤᱫ ᱥᱚᱦᱤ ᱨᱮᱜᱮ ᱵᱤᱱ ᱨᱟᱠᱟᱵ ᱦᱚᱴᱚ ᱠᱟᱵᱚᱱᱟ᱾ ᱤᱱᱟᱹᱜ ᱫᱚᱞᱤᱧ ᱢᱮᱱ ᱠᱟᱜ ᱵᱤᱱᱟ᱾ ᱟᱹᱰᱤ ᱟᱹᱰᱤ ᱥᱟᱨᱦᱟᱣ᱾ ᱱᱤᱛ ᱵᱚᱱ ᱨᱚᱯᱚᱲ ᱮᱱᱟ ᱫᱟᱹᱠᱷᱤᱱ ᱜᱚᱢᱠᱮ ᱛᱟᱹᱠᱤᱱ, ᱡᱟᱦᱳ ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱛᱚᱵᱮ ᱠᱷᱟᱱ ᱛᱮᱦᱮᱧ ᱞᱟᱹᱜᱤᱫ ᱫᱚ ᱱᱤᱱᱟᱹᱜ ᱜᱮ᱾ ᱱᱚᱣᱟ ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱢᱩᱪᱟᱹᱫ ᱡᱚᱦᱟᱨ᱾